Hey guys, Santali News Boy here. ᱛᱚ ᱛᱮᱦᱮᱧᱟᱜ ᱯᱩᱭᱞᱩ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱴᱩᱰᱩ ᱵᱟᱠᱷᱳᱞ ᱤᱭᱩᱴᱤᱭᱩᱵ ᱪᱮᱱᱮᱞ ᱫᱤᱭᱟᱛᱮ᱾ ᱛᱚ ᱯᱷᱟᱥᱴ ᱴᱟᱭᱤᱢ ᱴᱩᱰᱩ ᱵᱟᱠᱷᱳᱞ ᱤᱭᱩᱴᱤᱭᱩᱵ ᱪᱮᱱᱮᱞ ᱫᱚᱠᱚ ᱴᱟᱭᱤᱢ ᱥᱠᱚᱭᱟᱨ ᱨᱮ ᱵᱤᱞᱵᱳᱨᱰ ᱛᱟᱞᱟᱛᱮ ᱚᱞᱪᱤᱠᱤ ᱚᱱᱟ ᱥᱟᱶᱛᱮ ᱥᱟᱱᱛᱟᱲᱤ ᱠᱟᱞᱪᱟᱨ ᱠᱚ ᱯᱟᱥᱱᱟᱣ ᱠᱮᱫᱟ, ᱡᱟᱦᱟᱸ ᱫᱚ ᱢᱤᱫ ᱟᱹᱰᱤ ᱢᱟᱨᱟᱝ ᱟᱪᱤᱵᱷᱢᱮᱱᱴ ᱠᱟᱱᱟ᱾ ᱪᱮᱫᱟᱜ ᱥᱮ ᱯᱷᱟᱥᱴ ᱴᱟᱭᱤᱢ ᱱᱚᱝᱠᱟ ᱦᱩᱭᱱᱟ ᱡᱮ ᱵᱤᱫᱮᱥ ᱨᱤᱱ ᱦᱚᱲ ᱚᱱᱟ ᱥᱟᱶᱛᱮ ᱤᱱᱴᱟᱨᱱᱮᱥᱱᱟᱞᱤ ᱟᱵᱚᱱᱟᱜ ᱡᱟᱦᱟᱸ ᱚᱞᱪᱤᱠᱤ ᱚᱱᱟ ᱥᱟᱶᱛᱮ ᱡᱟᱦᱟᱸ ᱟᱹᱨᱤᱪᱟᱹᱞᱤ ᱠᱟᱞᱪᱟᱨ ᱚᱱᱟ ᱠᱚᱠᱚ ᱵᱟᱲᱟᱭ ᱠᱮᱫᱟ, ᱡᱟᱦᱟᱸ ᱫᱚ ᱴᱟᱭᱤᱢ ᱥᱠᱚᱭᱟᱨ ᱨᱮ ᱵᱤᱞᱵᱳᱨᱰ ᱢᱟᱫᱽᱫᱷᱚᱢ ᱛᱮ᱾ ᱛᱚ ᱚᱱᱟ ᱠᱚ ᱤᱫᱤ ᱠᱟᱛᱮ ᱜᱮ ᱢᱤᱫ ᱵᱷᱤᱰᱤᱭᱳ ᱦᱚᱸᱠᱚ ᱟᱲᱟᱜ ᱠᱟᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱜᱤᱧ ᱫᱮᱠᱷᱟᱣ ᱟᱵᱚᱱ ᱠᱟᱱᱟ᱾ ᱵᱟᱠᱤ ᱫᱚ ᱛᱤ ᱚᱱᱟ ᱥᱟᱢᱟᱝ ᱨᱮ ᱦᱤᱡᱩᱜ ᱠᱟᱱᱟ᱾ ᱥᱟᱨᱦᱟᱣ ᱜᱮ, ᱥᱟᱨᱦᱟᱣ ᱜᱮ, ᱥᱟᱨᱦᱟᱣ ᱜᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱱᱤᱛ ᱟᱭᱢᱟ ᱜᱟᱱ ᱱᱤᱭᱩᱡᱽ ᱛᱟᱞᱟ ᱛᱮᱜᱮ ᱵᱟᱲᱟᱭᱚᱜ ᱠᱟᱱᱟ ᱡᱟᱦᱟᱸ ᱤᱱᱰᱤᱭᱟ ᱧᱩᱛᱩᱢ ᱛᱟᱦᱮᱸ ᱠᱟᱱᱟ ᱥᱮ ᱤᱱᱰᱤᱭᱟ ᱧᱩᱛᱩᱢ ᱚᱱᱟᱴᱟᱜ ᱠᱚ ᱵᱷᱟᱨᱚᱛ ᱞᱟᱹᱜᱤᱫ᱾ ᱛᱚ ᱟᱭᱢᱟ ᱜᱟᱱ ᱱᱤᱭᱩᱡᱽ ᱪᱮᱱᱮᱞ ᱱᱚᱣᱟ ᱠᱚ ᱢᱮᱱ ᱮᱫᱟ ᱡᱮ ᱤᱱᱰᱤᱭᱟ ᱧᱩᱛᱩᱢ ᱡᱟᱦᱟᱸ ᱛᱟᱦᱮᱸ ᱠᱟᱱᱟ ᱚᱱᱟ ᱫᱚ ᱤᱝᱨᱮᱡᱽ ᱠᱚᱠᱚ ᱮᱢ ᱦᱚᱴᱚ ᱠᱟᱫᱟ, ᱚᱱᱟ ᱫᱟᱨᱟᱭ ᱛᱮᱠᱚ ᱵᱷᱟᱨᱚᱛ ᱞᱟᱹᱜᱤᱫ᱾ ᱛᱚ ᱱᱚᱣᱟ ᱠᱚ ᱤᱫᱤ ᱠᱟᱛᱮ ᱡᱟᱦᱟᱱᱟᱜ ᱰᱤᱴᱮᱞᱥ ᱵᱷᱟᱵᱛᱮ ᱡᱟᱦᱟᱱᱟᱜ ᱵᱟᱝ ᱵᱟᱲᱟᱭ ᱠᱟᱱᱟ, ᱡᱩᱫᱤ ᱵᱟᱲᱟᱭᱚᱜ ᱠᱷᱟᱱ ᱤᱧ ᱚᱵᱚᱥᱥᱳᱭ ᱤᱧ ᱵᱟᱲᱟᱭ ᱦᱚᱪᱚ ᱵᱚᱱᱟ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱥᱟᱦᱨᱩᱠ ᱠᱷᱟᱱ ᱟᱜ ᱡᱟᱣᱟᱱ ᱢᱩᱵᱷᱤ ᱤᱫᱤ ᱠᱟᱛᱮ᱾ ᱱᱤᱛ ᱧᱮᱞᱚᱜ ᱠᱟᱱᱟ ᱡᱟᱣᱟᱱ ᱢᱩᱵᱷᱤ ᱫᱚᱢᱮ ᱡᱟᱹᱥᱛᱤ ᱠᱚ ᱠᱩᱥᱤᱭᱟᱜ ᱠᱟᱱᱟ᱾ ᱛᱚ ᱱᱚᱣᱟ ᱠᱚ ᱤᱫᱤ ᱠᱟᱛᱮ ᱜᱮ ᱞᱚᱵᱚ ᱦᱟᱸᱥᱫᱟ ᱦᱚᱸ ᱚᱱᱟ ᱢᱩᱵᱷᱤ ᱧᱮᱞ ᱠᱮᱫᱟᱭ ᱟᱨ ᱚᱱᱟ ᱨᱮᱱᱟᱜ ᱜᱮ ᱨᱤᱵᱷᱤᱭᱩ ᱮᱢ ᱠᱮᱫᱟᱭ, ᱡᱟᱦᱟᱸ ᱨᱮᱫᱚ ᱱᱚᱣᱟᱴᱟᱜ ᱮ ᱞᱟᱹᱭ ᱦᱚᱪᱚᱭᱮᱫᱟ᱾ ᱮᱠᱪᱩᱭᱮᱞᱤ ᱢᱩᱵᱷᱤ ᱧᱮᱞ ᱠᱟᱛᱮᱧ ᱦᱮᱡ ᱮᱱᱟ᱾ ᱢᱩᱵᱷᱤ ᱟᱹᱰᱤ ᱤᱱᱴᱟᱨᱮᱥᱴᱤᱝ ᱛᱟᱦᱮᱸ ᱞᱮᱱᱟ᱾ ᱮᱠᱪᱩᱭᱮᱞᱤ ᱡᱟᱦᱟᱸ ᱢᱩᱵᱷᱤ ᱨᱤᱵᱷᱤᱭᱩ ᱠᱟᱛᱷᱟ ᱫᱷᱚᱨᱮᱧ ᱢᱮᱱᱟ, ᱮᱠᱪᱩᱭᱮᱞᱤ ᱪᱮᱫ ᱤᱧ ᱞᱟᱹᱭᱟ, ᱢᱟᱱᱮ ᱟᱹᱰᱤᱜᱟᱱ ᱥᱳᱥᱟᱞ ᱢᱮᱥᱮᱡᱽ ᱢᱮᱱᱟᱜᱼᱟ᱾ ᱚᱱᱟ ᱥᱟᱶᱛᱮ ᱚᱞᱚᱜ ᱜᱤᱫᱽᱨᱟᱹ ᱡᱟᱦᱟᱸᱭ ᱢᱮᱱᱟᱜ ᱠᱚᱣᱟ ᱭᱟ ᱡᱚᱵ ᱡᱟᱦᱟᱸᱭ ᱠᱚ ᱠᱚᱨᱟᱣᱮᱫᱼᱟ ᱜᱚᱵᱷᱢᱮᱱᱴ ᱯᱟᱥᱴᱟ ᱠᱷᱚᱱ, ᱡᱟᱦᱟᱸ ᱞᱮᱠᱟ ᱦᱚᱲᱟᱜ ᱯᱨᱮᱥᱟᱨ ᱨᱮ, ᱜᱚᱵᱷᱢᱮᱱᱴᱟᱜ ᱯᱨᱮᱥᱟᱨ ᱨᱮ ᱪᱮᱫ ᱞᱮᱠᱟ ᱨᱮ ᱛᱟᱦᱮᱸ ᱦᱩᱭᱩᱜᱼᱟ, ᱢᱮᱰᱤᱠᱮᱞ ᱯᱷᱮᱥᱤᱞᱤᱴᱤ ᱪᱮᱛᱟᱱ ᱨᱮ ᱟᱹᱰᱤᱜᱟᱱ ᱥᱳᱥᱟᱞ ᱢᱮᱥᱮᱡᱽ ᱢᱮᱱᱟᱜᱼᱟ᱾ ᱚᱱᱟ ᱥᱟᱶᱛᱮ ᱢᱤᱫᱴᱟᱝ ᱵᱮᱥᱴ ᱥᱴᱳᱨᱤ ᱞᱟᱭᱤᱱ ᱦᱚᱸ ᱢᱮᱱᱟᱜᱼᱟ᱾ ᱡᱟᱦᱟᱸᱭ ᱡᱚᱵ ᱦᱳᱞᱰᱟᱨ ᱢᱮᱱᱟᱜ ᱠᱚᱣᱟ, ᱡᱟᱦᱟᱸᱭ ᱡᱟᱣᱟᱱ ᱢᱮᱱᱟᱜ ᱠᱚᱣᱟ, ᱡᱚᱛᱚ ᱦᱚᱲᱟᱜ ᱥᱤᱪᱩᱭᱮᱥᱚᱱ ᱪᱮᱫ ᱞᱮᱠᱟ ᱥᱮᱱᱚᱜ ᱠᱟᱱᱟ, ᱜᱚᱵᱷᱢᱮᱱᱴ ᱪᱮᱫ ᱞᱮᱠᱟ ᱴᱨᱤᱴ ᱮᱫ ᱠᱚᱣᱟ, ᱜᱚᱵᱷᱢᱮᱱᱴ ᱪᱮᱫ ᱪᱮᱫ ᱯᱷᱮᱥᱤᱞᱤᱴᱤ ᱱᱤᱦᱟᱹᱛᱤ ᱠᱚᱨᱟᱣ ᱫᱚᱨᱠᱟᱨ, ᱚᱱᱟ ᱪᱮᱛᱟᱱ ᱨᱮ᱾ ᱟᱯᱮ ᱢᱤᱫᱴᱟᱝ ᱡᱤᱱᱤᱥ ᱢᱟᱲᱟᱝ ᱤᱧ ᱨᱚᱲ ᱞᱮᱜᱼᱟ, ᱟᱯᱮ ᱯᱮ ᱵᱟᱲᱟᱭᱟ ᱥᱮ ᱵᱟᱝ? ᱵᱟᱝᱟ᱾ ᱜᱚᱵᱷᱢᱮᱱᱴ ᱡᱩᱫᱤ ᱪᱟᱦᱟᱣᱟ ᱥᱮ, ᱡᱟᱦᱟᱸ ᱡᱤᱱᱤᱥ 10 ᱵᱚᱪᱷᱚᱨ, 15 ᱵᱚᱪᱷᱚᱨ ᱠᱷᱚᱱ ᱵᱟᱭ ᱦᱩᱭᱩᱜ ᱠᱟᱱᱟ, ᱟᱹᱰᱤ ᱞᱚᱜᱚᱱ ᱦᱩᱭᱩᱜᱼᱟ᱾ ᱡᱟᱦᱟᱸ ᱞᱮᱠᱟ ᱟᱵᱚ ᱯᱨᱮᱥᱤᱰᱮᱱᱴ ᱨᱟᱭᱨᱚᱝᱯᱩᱨ ᱨᱮ ᱦᱮᱡ ᱮᱱᱟ, ᱡᱟᱦᱟᱸ ᱦᱚᱨ ᱚᱱᱟ ᱜᱷᱟᱹᱴᱤ ᱛᱟᱦᱮᱸ ᱞᱮᱱᱟ, ᱵᱟᱵᱚᱱ ᱜᱷᱟᱹᱴᱤ, ᱚᱱᱟ ᱢᱟᱱᱮ ᱩᱱᱟᱹᱜ ᱥᱮᱫᱟᱭ ᱠᱷᱚᱱ ᱵᱟᱠᱚ ᱵᱮᱱᱟᱣᱮᱫ ᱛᱟᱦᱮᱸᱫ, ᱵᱟᱠᱚ ᱨᱤᱯᱮᱭᱟᱨᱮᱫ ᱛᱟᱦᱮᱸᱫ, ᱚᱱᱟ ᱥᱤᱨᱯ ᱟᱨ ᱥᱤᱨᱯ 3 ᱫᱤᱱ ᱨᱮ, 3-4 ᱫᱤᱱ ᱨᱮᱠᱚ ᱴᱷᱤᱠ ᱠᱮᱜᱼᱟ᱾ ᱢᱟᱱᱮ ᱠᱤᱪᱷᱤ ᱜᱟᱱ ᱜᱮ ᱦᱟᱱᱛᱮ ᱟᱨᱦᱚᱸ ᱪᱚᱴ ᱥᱮᱫ ᱫᱚ ᱚᱱᱠᱟ ᱜᱮ ᱢᱮᱱᱟᱜᱼᱟ, 3-4 ᱫᱤᱱ ᱨᱮᱠᱚ ᱴᱷᱤᱠ ᱠᱮᱜᱼᱟ᱾ ᱛᱟᱯᱚᱨᱮ ᱛᱟᱦᱮᱸᱭᱮᱱᱟ ᱡᱟᱦᱟᱸ ᱞᱮᱠᱟ ᱠᱤ, ᱪᱮᱫ ᱠᱚ ᱢᱮᱛᱟᱜᱟᱜᱼᱟ, ᱵᱟᱨᱤᱯᱚᱫᱟ ᱠᱚᱨᱮ ᱦᱚᱸ ᱦᱚᱨ ᱡᱚᱛᱚ ᱠᱚ ᱵᱮᱱᱟᱣ ᱦᱚᱪᱚ ᱠᱮᱜᱼᱟ᱾ ᱛᱚ ᱜᱚᱵᱷᱚᱨᱱᱢᱮᱱᱴ ᱮ ᱪᱟᱦᱟᱣ ᱠᱷᱟᱱ ᱢᱟᱱᱮ ᱢᱤᱫ ᱫᱤᱱ ᱨᱮ, ᱵᱟᱨ ᱫᱤᱱ ᱨᱮ ᱡᱚᱛᱚ ᱡᱤᱱᱤᱥ ᱦᱩᱭ ᱫᱟᱲᱮᱭᱟᱜᱼᱟ᱾ ᱛᱚ ᱚᱱᱠᱟᱱᱟᱜ ᱟᱹᱰᱤ ᱜᱟᱱ ᱵᱮᱥ ᱵᱮᱥ ᱢᱮᱥᱮᱡᱽ ᱢᱮᱱᱟᱜᱼᱟ᱾ ᱟᱨ ᱢᱩᱵᱷᱤ ᱥᱟᱣᱩᱛᱷ ᱞᱮᱵᱮᱞ ᱨᱮᱭᱟᱜ ᱠᱟᱱᱟ, ᱥᱟᱣᱩᱛᱷ ᱠᱷᱚᱱ ᱪᱚᱴ ᱫᱚ ᱵᱟᱝᱟ, ᱥᱟᱣᱩᱛᱷ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱚᱞᱪᱤᱠᱤ ᱤᱫᱤ ᱠᱟᱛᱮ᱾ ᱱᱤᱛ ᱢᱤᱫ ᱵᱟᱥ ᱧᱮᱞᱚᱜ ᱠᱟᱱᱟ, ᱡᱟᱦᱟᱸ ᱫᱚ ᱢᱮᱫᱤᱱᱯᱩᱨ ᱞᱟᱭᱤᱱ ᱨᱮᱱᱟᱜ ᱵᱟᱥ ᱠᱟᱱᱟ, ᱳᱭᱮᱥᱴ ᱵᱮᱝᱜᱚᱞ ᱨᱮᱱᱟᱜ ᱢᱮᱫᱤᱱᱯᱩᱨ ᱞᱟᱭᱤᱱ ᱨᱮᱱᱟᱜ᱾ ᱚᱱᱟ ᱵᱟᱥ ᱨᱮ ᱚᱞᱪᱤᱠᱤ ᱛᱮ ᱧᱩᱛᱩᱢ ᱠᱚ ᱚᱞ ᱟᱠᱟᱫᱟ, ᱡᱟᱦᱟᱸ ᱵᱟᱥ ᱨᱮᱭᱟᱜ ᱧᱩᱛᱩᱢ ᱦᱩᱭᱩᱜ ᱠᱟᱱᱟ ᱢᱟᱹᱡᱷᱤ ᱵᱟᱵᱟ, ᱡᱟᱦᱟᱸ ᱫᱚ ᱱᱤᱛ ᱟᱵᱚ ᱥᱠᱨᱤᱱ ᱨᱮᱵᱚᱱ ᱧᱮᱞ ᱫᱟᱲᱮᱭᱟᱜᱼᱟ᱾ ᱛᱚ ᱱᱚᱣᱟ ᱟᱹᱰᱤ ᱡᱟᱹᱥᱛᱤ ᱠᱚ ᱥᱮᱭᱟᱨ ᱮᱫᱟ ᱯᱷᱮᱥᱵᱩᱠ ᱠᱚᱨᱮ ᱟᱯᱞᱳᱰ ᱠᱟᱛᱮ, ᱟᱨ ᱤᱧ ᱦᱚᱸ ᱫᱚᱢᱮ ᱡᱟᱹᱥᱛᱤ ᱠᱚ ᱥᱮᱭᱟᱨ ᱟᱹᱧ ᱠᱟᱱᱟ᱾ ᱛᱚ ᱡᱚᱠᱷᱚᱱ ᱚᱞᱪᱤᱠᱤ ᱤᱫᱤ ᱠᱟᱛᱮ ᱵᱚᱱ ᱠᱟᱛᱷᱟᱜ ᱠᱟᱱᱟ, ᱤᱧ ᱱᱚᱣᱟ ᱞᱟᱦᱟ ᱵᱷᱤᱰᱤᱭᱳ ᱨᱤᱧ ᱢᱮᱱ ᱞᱮᱫ ᱛᱟᱦᱮᱱᱟ ᱡᱮ ᱡᱩᱫᱤ 100K subscriber ᱠᱚ ᱠᱚᱢᱯᱞᱤᱴᱚᱜᱼᱟ, ᱮᱱᱠᱷᱟᱱ ᱤᱧ ᱦᱚᱸ ᱚᱞᱪᱤᱠᱤ ᱛᱮ ᱛᱷᱟᱢᱵᱱᱮᱞ ᱤᱧ ᱚᱞᱟ᱾ ᱛᱚ ᱚᱱᱟᱨᱮ ᱟᱭᱢᱟ ᱜᱟᱱ ᱜᱚᱝᱠᱮ ᱠᱚ, ᱟᱭᱢᱟ ᱜᱟᱱ ᱫᱚ ᱵᱟᱝ, ᱠᱤᱪᱷᱩ ᱜᱟᱱ ᱜᱚᱝᱠᱮ ᱠᱚ ᱠᱚᱢᱮᱱᱴ ᱮᱫ ᱛᱟᱦᱮᱱᱟ ᱡᱮ ᱮᱡᱩᱠᱮᱥᱚᱱ ᱫᱚ ᱵᱤᱡᱽᱱᱮᱥ ᱵᱟᱝ ᱠᱟᱱᱟ᱾ ᱦᱮᱸ, ᱟᱯᱮ ᱮᱠᱟᱞ ᱥᱟᱹᱨᱤ ᱠᱟᱛᱷᱟ ᱯᱮ ᱞᱟᱹᱭ ᱠᱮᱫᱟ ᱡᱮ ᱮᱡᱩᱠᱮᱥᱚᱱ ᱫᱚ ᱵᱤᱡᱽᱱᱮᱥ ᱵᱟᱝ ᱠᱟᱱᱟ᱾ ᱤᱧ ᱮᱭ ᱠᱟᱨᱚᱱ ᱛᱮᱜᱤᱧ ᱞᱟᱹᱭ ᱠᱮᱫᱟ ᱡᱮ ᱡᱩᱫᱤ ᱤᱧᱟᱹᱜ 100K subscriber ᱠᱚᱢᱯᱞᱤᱴᱚᱜᱼᱟ, ᱮᱱᱠᱷᱟᱱ ᱫᱚ ᱤᱧ ᱚᱞᱪᱤᱠᱤ ᱛᱮ ᱛᱷᱟᱢᱵᱱᱮᱞ ᱤᱧ ᱛᱮᱭᱟᱨᱟ᱾ ᱱᱚᱣᱟ ᱫᱚ ᱱᱚᱣᱟ ᱠᱷᱟᱹᱛᱤᱨ ᱤᱧ ᱞᱟᱹᱭ ᱠᱮᱫᱟ ᱡᱮ ᱟᱯᱮᱭᱟᱜ ᱤᱱᱴᱟᱨᱮᱥᱴ ᱧᱮᱞ ᱠᱷᱟᱹᱛᱤᱨ᱾ ᱵᱟᱨ ᱵᱟᱨ ᱤᱧ ᱚᱞᱪᱤᱠᱤ ᱨᱮᱭᱟᱜ ᱱᱤᱭᱩᱡᱽ ᱮᱭ ᱠᱟᱨᱚᱱ ᱛᱤᱧ ᱠᱚᱵᱷᱟᱨ ᱮᱫᱟ ᱡᱮ ᱟᱯᱮ ᱠᱚᱣᱟᱜ ᱤᱱᱴᱟᱨᱮᱥᱴ ᱢᱮᱱᱟᱜᱼᱟ ᱥᱮ ᱵᱟᱝᱟ, ᱚᱱᱟ ᱵᱟᱲᱟᱭ ᱠᱷᱟᱹᱛᱤᱨ᱾ ᱟᱯᱮ ᱠᱚᱣᱟᱜ ᱢᱤᱫᱴᱟᱝ ᱞᱟᱭᱤᱠ, ᱠᱚᱢᱮᱱᱴ, ᱥᱮᱭᱟᱨ, ᱚᱱᱟ ᱥᱟᱶᱛᱮ ᱥᱟᱵᱥᱠᱨᱟᱭᱵᱟᱨ ᱜᱮ ᱢᱮᱱᱟᱭ ᱡᱮ ᱟᱯᱮ ᱠᱚᱣᱟᱜ ᱤᱱᱴᱟᱨᱮᱥᱴ ᱢᱮᱱᱟᱜᱼᱟ ᱥᱮ ᱵᱟᱝᱟ᱾ ᱟᱯᱮ ᱠᱚᱣᱟᱜ ᱤᱱᱴᱟᱨᱮᱥᱴ ᱵᱟᱲᱟᱭ ᱠᱷᱟᱹᱛᱤᱨ, ᱚᱱᱟ ᱥᱟᱶᱛᱮ ᱤᱧᱟᱹᱜ ᱡᱟᱦᱟᱸ ᱢᱳᱴᱤᱵᱷᱮᱥᱚᱱ ᱠᱷᱟᱹᱛᱤᱨ ᱜᱮ ᱤᱧ ᱱᱚᱣᱟ ᱠᱟᱛᱷᱟ ᱤᱧ ᱢᱮᱱ ᱞᱮᱫᱟ ᱡᱮ 100K ᱠᱷᱚᱱᱟᱜ ᱜᱮ ᱤᱧ ᱚᱞᱪᱤᱠᱤ ᱛᱮ ᱛᱷᱟᱢᱵᱱᱮᱞ ᱚᱞᱤᱧ ᱮᱦᱚᱵᱟ᱾ ᱢᱮᱱᱠᱷᱟᱱ ᱱᱤᱛᱤᱧ ᱢᱮᱱᱫᱟ 100K ᱨᱮᱫᱚ ᱵᱟᱝᱟ, 50K complete ᱞᱮᱱᱠᱷᱟᱱ ᱜᱮ ᱤᱧ ᱚᱞᱪᱤᱠᱤ ᱛᱮ ᱛᱷᱟᱢᱵᱱᱮᱞ ᱚᱞᱤᱧ ᱮᱦᱚᱵᱟ᱾ ᱟᱨ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱚᱱᱟ ᱥᱟᱶᱛᱮ ᱱᱤᱛ ᱧᱮᱞᱚᱜ ᱠᱟᱱᱟ ᱡᱮ ᱮᱡᱩᱠᱮᱥᱚᱱ ᱵᱤᱡᱽᱱᱮᱥ ᱞᱮᱠᱟ ᱦᱚᱸᱠᱚ ᱠᱚᱨᱟᱣ ᱮᱫᱟ ᱥᱮ ᱵᱤᱡᱽᱱᱮᱥ ᱞᱮᱠᱟ ᱨᱮᱦᱚᱸ ᱠᱚ ᱤᱫᱤ ᱠᱟᱫᱟ᱾ ᱛᱚ ᱟᱯᱮ ᱠᱚᱣᱟᱜ ᱚᱯᱤᱱᱤᱭᱚᱱ ᱪᱮᱫ ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱛᱚ ᱛᱮᱦᱮᱧᱟᱜ ᱱᱮᱠᱥᱴ ᱟᱯᱰᱮᱴ ᱞᱮᱠᱟᱛᱮ ᱦᱤᱡᱩᱜ ᱠᱟᱱ ᱛᱟᱵᱚᱱᱟ ᱡᱤᱭᱟ ᱦᱮᱢᱵᱨᱚᱢ ᱚᱱᱟ ᱥᱟᱶᱛᱮ ᱞᱩᱨᱩ ᱜᱟᱹᱭ ᱤᱫᱤ ᱠᱟᱛᱮ᱾ ᱡᱟᱦᱟᱸ ᱞᱮᱠᱟ ᱱᱚᱣᱟ ᱞᱟᱦᱟ ᱵᱷᱤᱰᱤᱭᱳ ᱨᱤᱧ ᱢᱮᱛᱟᱜ ᱵᱚᱱ ᱛᱟᱦᱮᱱᱟ ᱡᱮ ᱞᱩᱨᱩ ᱜᱟᱹᱭ ᱡᱤᱭᱟ ᱦᱮᱢᱵᱨᱚᱢᱮ ᱨᱳᱥᱴ ᱞᱮᱫ ᱛᱟᱦᱮᱸᱫ, ᱢᱮᱱᱠᱷᱟᱱ ᱱᱤᱛ ᱧᱮᱞᱚᱜ ᱠᱟᱱᱟ ᱚᱱᱟ ᱨᱮ ᱨᱳᱥᱴ ᱨᱮᱱᱟᱜ ᱜᱮ ᱢᱤᱫ ᱨᱤᱯᱞᱟᱭ ᱮᱢ ᱠᱮᱫᱟ ᱡᱤᱭᱟ ᱦᱮᱢᱵᱨᱚᱢ, ᱡᱟᱦᱟᱸ ᱨᱮᱫᱚ ᱱᱚᱣᱟᱴᱟᱜ ᱮ ᱞᱟᱹᱭ ᱦᱚᱪᱚᱭᱮᱫᱟ᱾ ᱚᱱᱟ ᱥᱮᱢᱚᱱ ᱧᱩᱛᱩᱢ ᱦᱚᱸ ᱫᱤᱠᱩ ᱧᱩᱛᱩᱢ, ᱡᱤᱭᱟ ᱧᱩᱛᱩᱢ ᱦᱚᱸ ᱢᱩᱥᱞᱟᱹ ᱧᱩᱛᱩᱢ, ᱥᱟᱱᱛᱟᱲ ᱧᱩᱛᱩᱢ ᱫᱚ ᱚᱠᱚᱭ ᱛᱟᱢ? ᱚᱱᱟ ᱥᱟᱱᱛᱟᱲ ᱧᱩᱛᱩᱢ ᱜᱮ ᱵᱟᱹᱱᱩᱜ ᱠᱟᱜ ᱛᱟᱢᱟ, ᱟᱨ ᱥᱟᱱᱛᱟᱲ ᱥᱚᱢᱟᱡᱽ ᱱᱤᱭᱮ ᱟᱹᱰᱤ ᱞᱟᱹᱴᱩ ᱞᱟᱹᱴᱩ ᱜᱮᱭᱟᱱ ᱮᱢ ᱮᱢᱚᱜ ᱠᱟᱱᱟ᱾ ᱟᱵᱚ ᱪᱤᱠᱟᱹ ᱛᱮᱵᱚᱱ ᱵᱟᱲᱟᱭᱟ ᱚᱠᱚᱭ ᱥᱟᱱᱛᱟᱲ ᱠᱟᱱᱟᱭ, ᱚᱠᱚᱭ ᱢᱩᱥᱞᱟᱹ ᱠᱟᱱᱟᱭ ᱥᱮ ᱚᱠᱚᱭ ᱫᱤᱠᱩ ᱠᱟᱱᱟᱭ? ᱚᱱᱟ ᱞᱟᱹᱜᱤᱫ ᱛᱮ ᱡᱚᱛᱚ ᱡᱟᱹᱛᱤ ᱢᱩᱫᱽᱨᱮ ᱟᱯᱱᱟᱨ ᱟᱯᱱᱟᱨ ᱯᱟᱹᱨᱤᱥ ᱢᱮᱱᱟᱜᱼᱟ᱾ ᱪᱮᱫ ᱞᱮᱠᱟᱱ ᱟᱵᱚ ᱥᱟᱱᱛᱟᱲ ᱢᱩᱫᱽ ᱨᱮᱦᱚᱸ 12 ᱜᱚᱴᱟᱝ ᱯᱟᱹᱨᱤᱥ ᱢᱮᱱᱟᱜᱼᱟ᱾ ᱟᱨ ᱱᱚᱣᱟ 12 ᱜᱚᱴᱟᱝ ᱯᱟᱹᱨᱤᱥ ᱢᱩᱫᱽᱨᱮ ᱡᱚᱠᱷᱚᱱ ᱢᱤᱫᱴᱮᱡ ᱯᱟᱹᱨᱤᱥ ᱟᱵᱚᱣᱟᱜ ᱧᱩᱛᱩᱢ ᱛᱟᱭᱱᱚᱢ ᱨᱮᱵᱚᱱ ᱚᱞᱟ, ᱩᱱ ᱚᱠᱛᱮ ᱜᱮ ᱟᱵᱚ ᱥᱟᱱᱛᱟᱲ ᱢᱮᱱᱛᱮ ᱵᱚᱱ ᱩᱯᱨᱩᱢᱚᱜᱼᱟ᱾ ᱮᱠᱮᱱ ᱧᱩᱛᱩᱢ ᱛᱮᱫᱚ ᱟᱵᱚ ᱵᱟᱵᱚᱱ ᱵᱟᱰᱟᱭ ᱫᱟᱲᱮᱭᱟᱜᱼᱟ ᱡᱮ ᱚᱠᱚᱭ ᱢᱩᱥᱞᱟᱹ ᱠᱟᱱᱟᱭ ᱥᱮ ᱚᱠᱚᱭ ᱫᱤᱠᱩ ᱠᱟᱱᱟᱭ᱾ ᱪᱮᱫ ᱞᱮᱠᱟ ᱟᱵᱚᱨᱮᱱ ᱢᱟᱱᱚᱛᱟᱱ ᱨᱟᱥᱴᱨᱚᱯᱚᱛᱤ ᱫᱨᱚᱯᱚᱫᱤ ᱢᱩᱨᱢᱩ, ᱩᱱᱤᱭᱟᱜ ᱯᱟᱹᱨᱤᱥ ᱛᱮᱜᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱩᱱᱤ ᱫᱚ ᱟᱵᱚ ᱥᱟᱱᱛᱟᱲ ᱠᱟᱱᱟᱭ᱾ ᱛᱚᱵᱮ ᱪᱮᱫ ᱩᱱᱤᱭᱟᱜ ᱧᱩᱛᱩᱢ ᱧᱮᱞ ᱠᱟᱛᱮ ᱜᱮ ᱟᱵᱚ ᱩᱱᱤ ᱫᱤᱠᱩ ᱵᱚᱱ ᱢᱮᱛᱟᱣᱟᱭᱟ? ᱡᱩᱫᱤ ᱤᱧᱟᱹᱜ ᱡᱤᱭᱟ ᱟᱨ ᱥᱮᱢᱚᱞᱤ ᱧᱩᱛᱩᱢ ᱧᱮᱞ ᱠᱟᱛᱮ ᱤᱧ ᱢᱩᱥᱞᱟᱹ ᱟᱨ ᱫᱤᱠᱩᱭ ᱢᱤᱛᱟᱹᱧ ᱠᱟᱱᱟ, ᱛᱚᱵᱮ ᱫᱨᱚᱯᱚᱫᱤ ᱢᱩᱨᱢᱩ ᱩᱱᱤ ᱦᱚᱸᱢ ᱚᱯᱚᱢᱟᱱ ᱫᱮ ᱠᱟᱱᱟ᱾ ᱢᱚᱱᱮᱨᱮ ᱨᱮᱵᱮᱫ ᱫᱚᱦᱚᱭ ᱢᱮ ᱡᱮ ᱟᱢᱟᱜ ᱟᱥᱚᱞ ᱯᱚᱨᱤᱪᱚᱭ ᱫᱚ ᱟᱢᱟᱜ ᱧᱩᱛᱩᱢ ᱫᱚ ᱵᱟᱭ ᱮᱢᱟ, ᱟᱢᱟᱜ ᱟᱥᱚᱞ ᱯᱚᱨᱤᱪᱚᱭ ᱫᱚᱭ ᱮᱢᱟ ᱟᱢᱟᱜ ᱯᱟᱹᱨᱤᱥ᱾ ᱛᱚ ᱱᱚᱣᱟ ᱠᱚ ᱤᱫᱤ ᱠᱟᱛᱮ ᱟᱯᱮ ᱠᱚ ᱚᱯᱤᱱᱤᱭᱚᱱ ᱪᱮᱫ ᱠᱟᱱᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨ ᱦᱮᱸ, ᱡᱟᱦᱟᱸᱭ ᱠᱚ ᱥᱟᱱᱛᱟᱞᱤ ᱤᱭᱩᱴᱤᱭᱩᱵ ᱠᱚᱢᱤᱭᱩᱱᱤᱴᱤ ᱨᱮᱱᱟᱜ ᱱᱤᱭᱩᱡᱽ ᱡᱷᱚᱛᱚ ᱠᱷᱚᱱᱟᱜ ᱞᱟᱦᱟ ᱨᱮ ᱵᱟᱲᱟᱭ ᱥᱟᱱᱟᱭᱮᱫ ᱵᱚᱱᱟ, ᱛᱚ ᱞᱚᱜᱚᱱ ᱥᱟᱺᱦᱤᱡ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱟᱨ ᱦᱮᱸ, ᱛᱮᱦᱮᱧ ᱫᱚᱢᱮ ᱡᱟᱹᱥᱛᱤ ᱜᱮ ᱜᱚᱨᱚᱢ ᱠᱟᱱᱟ᱾ ᱛᱚ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ, ᱡᱩᱫᱤ ᱪᱮᱱᱮᱞ ᱵᱚᱱ ᱥᱟᱵᱥᱠᱨᱟᱭᱤᱵ ᱟᱠᱟᱫ ᱠᱷᱟᱱ᱾